ସମସ୍ତ ୱାର୍ଡର ରେସନ ହିତାଧିକାରୀମାନଙ୍କୁ ଜଣାଇ ଦିଆଯାଉଅଛି କି 5/5/2025 ଆସନ୍ତାକାଲି ସୋମବାର ଚାଉଳ ବଣ୍ଟନର ଶେଷ ତାରିଖ। ଯେଉଁମାନେ ବାକି ରହିଯାଇଛନ୍ତି, ସେମାନେ ଯେଉଁମାନେ ବାକି ରହିଯାଇଛନ୍ତି, ସେମାନେ ଆସିକି ନିହାତି ଆସିକି ନେଇଯିବେ। ᱱᱚᱣᱟ ᱚᱞ ᱟᱠᱟᱱᱟ, ᱮᱴᱟ ᱞᱮᱠᱷᱟ ᱦᱮᱭᱪᱷᱤ ᱦᱳ, ᱥᱟᱱᱛᱟᱲ ᱛᱮ ᱢᱤᱫ ᱫᱷᱟᱣ ᱤᱧ ᱞᱟᱹᱭᱮᱫᱼᱟ, ᱫᱤᱠᱩ ᱛᱮ ᱢᱤᱫ ᱫᱷᱟᱣ ᱤᱧ ᱢᱮᱱᱮᱫ᱾ ᱮᱴᱟ ᱞᱮᱠᱷᱟ ᱦᱮᱭᱪᱷᱤ, ᱮᱴᱟ ᱫᱮᱠᱷᱚ, ᱮᱴᱟ ᱛᱟᱨ ᱥᱚᱨᱠᱟᱨ ᱴᱟᱭᱤᱢ᱾ ଆଜି ଚାଉଳ ବଣ୍ଟନର ଶେଷ ତାରିଖ, ଆଜି ନିହାତି ନେଇଯିବେ। ସକାଳ 7ଟାରୁ 9ଟା। ᱮᱴᱟ ᱠᱤ ᱴᱟᱭᱤᱢ ᱦᱚᱸ ᱫᱚᱵᱟᱨ ᱚᱪᱷᱤ ᱡᱩᱫᱤ ᱫᱤᱭᱚ, ᱱᱚᱦᱚᱞᱮ ᱱᱟᱭ᱾ ᱮᱢ ᱠᱷᱟᱱ ᱯᱮ ᱮᱢᱚᱜᱼᱟ, ᱵᱟᱝᱠᱷᱟᱱ ᱵᱟᱝ᱾ ᱪᱮᱫ ᱛᱟᱯᱮ ᱩᱱᱟᱹᱝ ᱯᱟᱞᱟ ᱫᱮᱭᱟ? ᱱᱚᱣᱟ ᱫᱚ ᱪᱮᱫ ᱞᱮᱠᱟ ᱢᱤᱫᱴᱟᱝ ᱵᱷᱤᱞᱠᱤ? ᱟᱯᱮ ᱪᱟᱣᱞᱮ ᱯᱮ ᱮᱢ ᱠᱟᱛᱷᱟ ᱯᱮ ᱮᱢᱚᱜᱼᱟ, ᱟᱨ ᱵᱟᱯᱮ ᱮᱢᱚᱜ ᱠᱷᱟᱱ ᱚᱱᱟ ᱦᱚᱸ ᱞᱟᱹᱭ ᱯᱮ ᱵᱟᱞᱮ ᱮᱢᱚᱜᱼᱟ᱾ ᱱᱚᱣᱟ ᱫᱚ ᱢᱤᱫᱴᱟᱝ ᱪᱮᱫ ᱵᱷᱤᱞᱠᱤ ᱯᱮ ᱪᱟᱹᱞᱩ ᱟᱠᱟᱫ ᱭᱟ? ᱵᱟᱝᱟ, ᱛᱮᱦᱮᱧ ᱫᱚ ᱥᱮᱥᱚ ᱛᱟᱹᱨᱤᱠᱷ, ᱛᱮᱦᱮᱧ ᱫᱚ ᱢᱩᱪᱟᱹᱫ ᱫᱤᱱ ᱠᱟᱱᱟ, ᱚᱞ ᱠᱟᱛᱮ ᱠᱚ ᱦᱳᱣᱟᱴᱥᱚᱯ ᱜᱨᱩᱯ ᱨᱮᱠᱚ ᱵᱷᱮᱡᱟᱭᱮᱫᱼᱟ᱾ ᱱᱚᱣᱟ ᱫᱚ ᱢᱤᱫᱴᱟᱝ ᱚᱠᱟ ᱞᱮᱠᱟᱱ ᱠᱟᱛᱷᱟ? ᱚᱱᱟ ᱟᱯᱮ ᱵᱷᱤᱛᱤᱨ ᱨᱮᱯᱮ ᱵᱟᱲᱟᱭ ᱡᱚᱝᱟᱜ ᱠᱟᱱᱟ᱾ ᱪᱮᱫ ᱡᱚᱛᱚ ᱦᱤᱛᱟᱫᱷᱤᱠᱟᱨᱤ, ᱡᱟᱦᱟᱸ ᱛᱤᱱᱟᱹᱜ ᱨᱮᱥᱚᱱ ᱦᱤᱛᱟᱫᱷᱤᱠᱟᱨᱤ, ᱩᱱᱠᱩ ᱫᱚ ᱪᱮᱫ ᱢᱤᱫᱴᱟᱝ ᱢᱳᱵᱟᱭᱤᱞ ᱯᱮ ᱮᱢ ᱟᱠᱟᱫ ᱠᱚᱣᱟ? ᱚᱱᱟ ᱜᱨᱩᱯ ᱨᱮᱯᱮ ᱥᱮᱭᱟᱨ ᱟᱠᱚ ᱠᱟᱱ ᱫᱚ ᱱᱚᱝᱠᱟ? ᱱᱚᱣᱟ ᱫᱚ ᱚᱠᱟ ᱞᱮᱠᱟᱱ ᱠᱟᱛᱷᱟ? ᱥᱚᱨᱠᱟᱨᱟᱜ ᱱᱤᱛᱤ ᱱᱤᱭᱚᱢ ᱤᱫᱤ ᱠᱟᱛᱮ ᱤᱧ ᱫᱚ ᱠᱷᱟᱹᱞᱤ ᱯᱟᱜᱽᱞᱟ ᱜᱤᱧ ᱵᱩᱡᱷᱟᱹᱣᱟ, ᱵᱚᱦᱚᱜ ᱠᱚ ᱠᱷᱟᱹᱞᱤ ᱵᱟᱵᱟᱛ ᱵᱟᱵᱟᱛ ᱤᱧ ᱵᱩᱡᱷᱟᱹᱣᱟ᱾ ᱚᱠᱟ ᱞᱮᱠᱟᱛᱮ ᱟᱨ ᱚᱠᱟ ᱡᱚᱦᱚᱜ ᱪᱮᱫ ᱞᱮᱠᱟ ᱥᱚᱨᱠᱟᱨ, ᱱᱚᱣᱟ ᱫᱚ ᱵᱟᱝ ᱥᱚᱨᱠᱟᱨᱮ ᱠᱟᱹᱢᱤ ᱠᱟᱱᱟ ᱥᱮ ᱟᱵᱚ ᱡᱟᱦᱟᱸ ᱛᱤᱱᱟᱹᱜ ᱠᱚᱨᱢᱚᱪᱟᱨᱤ ᱱᱩᱠᱩ ᱜᱮ ᱱᱚᱝᱠᱟ ᱫᱚᱵᱚᱱ ᱠᱟᱹᱢᱤ ᱠᱟᱱᱟ? ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱠᱚ ᱚᱞ ᱟᱠᱟᱫᱼᱟ, ᱱᱚᱜᱼᱚᱭ ᱧᱮᱞ, ᱥᱳᱢᱵᱟᱨ ᱦᱤᱞᱳᱜ ᱪᱟᱣᱞᱮ ᱵᱚᱱᱴᱚᱱ ᱨᱮ ᱥᱮᱥᱚ ᱛᱟᱹᱨᱤᱠᱷ, ᱢᱩᱪᱟᱹᱫ ᱢᱟᱦᱟ ᱠᱟᱱᱟ᱾ ᱟᱫᱚ ᱢᱩᱪᱟᱹᱫ ᱢᱟᱦᱟ ᱨᱮ ᱟᱞᱮ ᱫᱚᱞᱮ ᱪᱟᱞᱟᱜᱼᱟ᱾ ᱚᱠᱚᱭ ᱠᱚ ᱵᱟᱯᱮ ᱧᱟᱢ ᱟᱠᱟᱫ ᱠᱷᱟᱱ, ᱟᱫᱚ ᱚᱱᱠᱟ ᱢᱟ ᱥᱚᱨᱠᱟᱨ ᱡᱩᱫᱤ ᱚᱯᱥᱚᱱ ᱮ ᱮᱢ ᱠᱮ ᱠᱷᱟᱱ, ᱱᱚᱣᱟ ᱫᱚ ᱪᱮᱫ? ᱱᱚᱣᱟ ᱫᱚ ᱟᱵᱚ, ᱢᱟᱱᱮ ᱟᱵᱚ ᱥᱟᱱᱛᱟᱲ ᱠᱚ ᱡᱟᱦᱟᱸ ᱛᱤᱱᱟᱹᱜ ᱢᱤᱫᱴᱟᱝ ᱞᱟᱞᱚᱪ ᱮ ᱫᱮᱠᱷᱟᱣ ᱟᱵᱚᱱ ᱠᱟᱱᱟ, ᱵᱟᱝᱟ ᱱᱚᱜᱼᱚᱭ ᱟᱯᱮ ᱠᱚ ᱞᱟᱹᱜᱤᱫ ᱱᱚᱜᱼᱚᱭ ᱤᱧ ᱠᱟᱹᱢᱤ ᱠᱟᱱᱟ, ᱤᱧ ᱞᱟᱹᱜᱤᱫ ᱱᱟᱦᱟᱜ ᱫᱷᱤᱱᱟᱹᱝ ᱠᱟᱹᱢᱤ ᱯᱮ᱾ ᱚᱱᱟ ᱨᱮᱱᱟᱜ ᱢᱟᱱᱮ ᱫᱚ ᱱᱚᱣᱟ ᱠᱟᱱᱟ, ᱤᱧ ᱫᱩᱧ ᱵᱩᱡᱷᱟᱹᱣᱟ, ᱟᱯᱮ ᱪᱮᱫ ᱞᱮᱠᱟ ᱯᱮ ᱵᱩᱡᱷᱟᱹᱣᱟ ᱤᱧ ᱫᱚ ᱵᱟᱹᱧ ᱵᱟᱰᱟᱭᱟ᱾ ᱟᱯᱮ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱠᱟᱛᱮ ᱞᱟᱹᱭᱟᱹᱧ ᱯᱮ ᱢᱟ᱾ ᱡᱚᱦᱟᱨ᱾